ᱯᱷᱟᱭᱱᱟᱞᱤ ᱜᱟᱭᱤᱥ, ᱯᱮ ᱧᱮᱞᱮᱫ ᱠᱚᱣᱟ, ᱦᱚᱸᱜᱼᱚ ᱱᱚᱝᱠᱟ ᱦᱟᱹᱠᱩ ᱜᱚᱡ ᱦᱚᱲ ᱟᱞᱮ ᱨᱮᱱ, ᱧᱮᱞ ᱫᱟᱲᱮ ᱠᱚ ᱠᱟᱱᱟ ᱯᱮ, ᱯᱩᱨᱟᱹ ᱠᱚᱥᱛᱩᱨᱤ ᱜᱟᱡᱟᱲ ᱨᱮᱠᱚ ᱵᱚᱞᱚ ᱵᱟᱲᱟᱣ ᱠᱟᱱᱟ, ᱧᱮᱞᱮᱫ ᱠᱚᱣᱟ ᱯᱮ᱾ ᱟᱨ ᱠᱟᱡᱟᱠ ᱠᱚ ᱨᱟᱹᱥᱠᱟᱹᱜ ᱠᱟᱱᱟ ᱦᱟᱹᱠᱩ ᱜᱚᱡ ᱜᱚᱡ ᱛᱮ, ᱟᱨ ᱫᱟᱜ ᱦᱚᱸ ᱨᱮᱭᱟᱲ ᱠᱟᱱᱟ᱾ ᱟᱨ ᱧᱮᱞᱮᱫ ᱠᱚᱜᱮᱭᱟ ᱯᱮ ᱪᱮᱫᱠᱟ ᱠᱟᱡᱟᱠ ᱠᱚ ᱜᱚᱡ ᱮᱫ ᱠᱚᱣᱟ ᱦᱟᱹᱠᱩ ᱠᱚ᱾ ᱳᱭ, ᱦᱟᱹᱠᱩ ᱦᱮᱱᱟᱜ ᱠᱚᱣᱟ ᱠᱤᱱᱛᱩ, ᱵᱩᱡᱷᱟᱹᱣ᱾ ᱳᱭ, ᱱᱤᱭᱟᱹ ᱦᱟᱹᱠᱩ ᱚᱠᱚᱭ ᱥᱩᱨ ᱞᱟᱜᱟᱭᱟᱭ? ᱥᱩᱨ ᱞᱟᱜᱟᱭ ᱢᱮ, ᱛᱤᱱᱟᱹᱜ ᱠᱷᱟᱱ ᱳᱭ, ᱟᱢ ᱥᱩᱠ ᱢᱮᱧ ᱥᱟᱸᱜᱟᱨ ᱵᱩᱡᱷᱟᱹᱣ᱾ ᱮᱠᱫᱚᱢ ᱢᱚᱡᱽ ᱵᱩᱡᱷᱟᱹᱜ ᱠᱟᱱᱟ᱾ ᱯᱷᱟᱭᱱᱟᱞᱤ ᱜᱟᱭᱤᱥ, ᱯᱮ ᱧᱮᱞᱮᱫ ᱠᱚᱣᱟ, ᱦᱚᱸᱜᱼᱚ ᱱᱚᱝᱠᱟ ᱦᱟᱹᱠᱩ ᱜᱚᱡ ᱦᱚᱲ ᱟᱞᱮ ᱨᱮᱱ, ᱧᱮᱞ ᱫᱟᱲᱮ ᱠᱚ ᱠᱟᱱᱟ ᱯᱮ, ᱯᱩᱨᱟᱹ ᱠᱚᱥᱛᱩᱨᱤ ᱜᱟᱡᱟᱲ ᱨᱮᱠᱚ ᱵᱚᱞᱚ ᱵᱟᱲᱟᱣ ᱠᱟᱱᱟ, ᱧᱮᱞᱮᱫ ᱠᱚᱣᱟ ᱯᱮ᱾ ᱟᱨ ᱠᱟᱡᱟᱠ ᱠᱚ ᱨᱟᱹᱥᱠᱟᱹᱜ ᱠᱟᱱᱟ ᱦᱟᱹᱠᱩ ᱜᱚᱡ ᱜᱚᱡ ᱛᱮ, ᱟᱨ ᱫᱟᱜ ᱦᱚᱸ ᱨᱮᱭᱟᱲ ᱠᱟᱱᱟ᱾ ᱟᱨ ᱧᱮᱞᱮᱫ ᱠᱚᱜᱮᱭᱟ ᱯᱮ ᱪᱮᱫᱠᱟ ᱠᱟᱡᱟᱠ ᱠᱚ ᱜᱚᱡ ᱮᱫ ᱠᱚᱣᱟ ᱦᱟᱹᱠᱩ ᱠᱚ᱾ ᱳᱭ, ᱦᱟᱹᱠᱩ ᱦᱮᱱᱟᱜ ᱠᱚᱣᱟ ᱠᱤᱱᱛᱩ, ᱵᱩᱡᱷᱟᱹᱣ᱾ ᱳᱭ, ᱱᱤᱭᱟᱹ ᱦᱟᱹᱠᱩ ᱚᱠᱚᱭ ᱥᱩᱨ ᱞᱟᱜᱟᱭᱟᱭ? ᱥᱩᱨ ᱞᱟᱜᱟᱭ ᱢᱮ, ᱛᱤᱱᱟᱹᱜ ᱠᱷᱟᱱ ᱳᱭ, ᱟᱢ ᱥᱩᱠ ᱢᱮᱧ ᱥᱟᱸᱜᱟᱨ ᱵᱩᱡᱷᱟᱹᱣ᱾ ᱮᱠᱫᱚᱢ ᱢᱚᱡᱽ ᱵᱩᱡᱷᱟᱹᱜ ᱠᱟᱱᱟ᱾